ᱟᱸᱡᱚᱢᱚᱜ ᱠᱟᱱ ᱜᱮᱭᱟ᱾ ᱡᱚᱦᱟᱨ, ᱡᱚᱦᱟᱨ, ᱥᱮᱨᱢᱟ ᱵᱚᱸᱜᱟ᱾ ᱡᱚᱦᱟᱨ, ᱡᱚᱦᱟᱨ, ᱡᱟᱦᱮᱨ ᱵᱚᱸᱜᱟ᱾ ᱡᱚᱦᱟᱨ, ᱱᱮᱦᱚᱨ ᱛᱟᱞᱟᱛᱮ ᱟᱛᱟᱝ ᱫᱟᱨᱟᱢ ᱠᱟᱜ ᱯᱮ᱾ ᱯᱳᱭᱞᱳ ᱛᱮ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱟᱜ ᱯᱟᱸᱡᱟ ᱯᱚᱨᱟᱭᱱᱤ ᱨᱮ ᱜᱚᱰ ᱡᱚᱦᱟᱨ᱾ ᱚᱱᱟ ᱥᱟᱶᱛᱮ ᱡᱟᱦᱟᱸ ᱜᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱟᱹᱫᱤᱵᱟᱹᱥᱤ ᱥᱮᱢᱞᱮᱫ ᱡᱟᱦᱟᱱᱟᱜ ᱱᱚᱣᱟ ᱠᱷᱚᱲᱤᱠᱩᱞᱩ ᱵᱨᱟᱧᱪ ᱨᱮ ᱠᱚ ᱩᱪᱷᱟᱹᱱ ᱟᱠᱟᱫᱼᱟ, ᱤᱧ ᱯᱟᱦᱴᱟ ᱥᱮᱱ ᱠᱷᱚᱱᱟᱜ ᱥᱟᱦᱟ ᱥᱮᱞᱮᱫ ᱜᱚᱰ ᱡᱚᱦᱟᱨ᱾ ᱛᱚᱵᱮ ᱛᱮᱦᱮᱧ 1977 ᱢᱟᱹᱥᱤᱦ ᱨᱮ ᱵᱮᱝᱜᱚᱞ ᱨᱮᱱᱟᱜ ᱡᱷᱟᱲᱜᱨᱟᱢ ᱨᱮ ᱟᱹᱫᱤᱵᱟᱹᱥᱤ ᱢᱤᱫᱴᱟᱝ ᱢᱚᱦᱟᱥᱚᱵᱷᱟ ᱜᱩᱨᱩ ᱜᱚᱢᱠᱮᱭᱟᱜ ᱟᱹᱭᱩᱨ ᱦᱚᱛᱮᱛᱮ ᱢᱟᱨᱟᱝ ᱢᱤᱪᱷᱤᱞ ᱢᱤᱫᱴᱟᱝ ᱦᱩᱭ ᱞᱮᱱᱟ᱾ ᱚᱱᱟ ᱯᱚᱨᱮ ᱛᱤᱱᱟᱹᱜ ᱥᱮᱨᱢᱟ ᱵᱤᱛᱟᱹᱣᱮᱱ ᱯᱚᱨᱮ ᱟᱵᱚ ᱱᱤᱛᱚᱜ ᱵᱚ ᱩᱭᱦᱟᱹᱨ ᱟᱠᱟᱫᱼᱟ᱾ ᱛᱤᱱ ᱥᱮᱨᱢᱟ ᱯᱟᱨᱚᱢᱮᱱ ᱯᱚᱨᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚᱦᱲᱟ ᱛᱮ ᱥᱟᱶᱛᱟ ᱥᱮᱪᱮᱫ ᱞᱟᱠᱪᱟᱨ ᱩᱛᱱᱟᱹᱣ ᱤᱫᱤ ᱠᱟᱛᱮ ᱩᱭᱦᱟᱹᱨ ᱟᱹᱜᱩ ᱟᱠᱟᱫᱼᱟᱭ᱾ ᱢᱮᱱᱫᱚ ᱩᱭᱦᱟᱹᱨ ᱚᱞ ᱠᱷᱚᱱᱟᱜ ᱜᱮ ᱩᱭᱦᱟᱹᱨ ᱦᱮᱡ ᱟᱠᱟᱱᱟ᱾ ᱜᱩᱨᱩ ᱜᱚᱢᱠᱮ ᱛᱟᱹᱠᱤᱱ 1925 ᱨᱮ ᱚᱞ ᱪᱤᱠᱤ ᱠᱤᱱ ᱚᱰᱚᱠ ᱞᱮᱫᱼᱟ᱾ ᱚᱞ ᱪᱤᱠᱤ ᱯᱩᱨᱟᱹ ᱠᱤᱱ ᱟᱨ ᱢᱤᱫ ᱢᱟ ᱟᱫᱷᱟ ᱵᱟᱝᱢᱟ ᱟᱨ 2 ᱥᱮᱨᱢᱟ ᱜᱟᱱ ᱜᱮ ᱱᱟᱦᱟᱜ 100 ᱥᱮᱨᱢᱟ ᱯᱩᱨᱟᱹᱣ ᱞᱟᱹᱜᱤᱫ ᱥᱮᱴᱮᱨ ᱦᱩᱭᱩᱜ ᱠᱟᱱᱟ᱾ ᱛᱚᱵᱮ ᱩᱱᱟᱹᱜ ᱢᱟᱲᱟᱝ ᱨᱮ 1977 ᱨᱮ ᱟᱹᱫᱤᱵᱟᱹᱥᱤ ᱥᱮᱱᱮᱞᱮᱫ ᱦᱩᱭ ᱞᱮᱱᱟ, ᱚᱱᱟ ᱵᱤᱪ ᱨᱮ ᱟᱹᱫᱤᱵᱟᱹᱥᱤ ᱥᱮᱱᱮᱞᱮᱫ ᱜᱮ ᱵᱟᱭ ᱦᱩᱭᱩᱜ ᱠᱟᱱ ᱛᱟᱦᱮᱸᱫ᱾ ᱢᱮᱱᱫᱚ ᱚᱞ ᱫᱟᱲᱮ ᱜᱮ ᱱᱟᱦᱟᱜ ᱩᱭᱦᱟᱹᱨ ᱫᱟᱲᱮ, ᱚᱱᱟ ᱦᱤᱥᱟᱹᱵ ᱛᱮᱜᱮ ᱱᱟᱦᱟᱜ ᱟᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱚᱱᱟ ᱦᱤᱥᱟᱹᱵ ᱛᱮᱜᱮ ᱯᱟᱞᱮᱱᱮ ᱩᱭᱦᱟᱹᱨ ᱟᱠᱟᱫᱼᱟ ᱟᱨ ᱚᱱᱟ ᱦᱤᱥᱟᱹᱵ ᱛᱮᱜᱮ ᱟᱡᱟᱜ ᱠᱟᱹᱢᱤ ᱦᱚᱨᱟᱭ ᱞᱟᱦᱟ ᱟᱠᱟᱫᱼᱟ᱾ ᱛᱚᱵᱮ ᱛᱮᱦᱮᱧ ᱢᱤᱫᱴᱟᱝ ᱠᱟᱛᱷᱟ ᱞᱤᱧ ᱢᱮᱱᱟ, ᱟᱵᱚ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱡᱟᱦᱟᱸ ᱱᱚᱝᱠᱟ ᱡᱟᱭᱜᱟ ᱡᱟᱭᱜᱟ ᱨᱮᱱᱟᱜ ᱢᱤᱫᱩᱱ ᱫᱩᱯᱲᱩᱵ ᱥᱟᱯᱲᱟᱜ ᱠᱟᱱᱟ, ᱱᱚᱣᱟ ᱨᱮ ᱢᱤᱫᱴᱟᱝ ᱡᱤᱱᱤᱥ ᱡᱚᱛᱚᱣᱟᱜ ᱜᱮ ᱴᱷᱤᱠ ᱴᱷᱟᱠ ᱦᱩᱭᱩᱜ ᱠᱟᱱᱟ᱾ ᱟᱹᱞᱤᱧᱟᱜ ᱩᱭᱦᱟᱹᱨ ᱛᱮ ᱢᱤᱫᱴᱟᱝ ᱡᱤᱱᱤᱥ ᱵᱟᱭ ᱜᱟᱱᱚᱜ ᱠᱟᱱ ᱛᱟᱵᱚᱱᱟ, ᱡᱮ ᱵᱟᱝᱟ ᱟᱵᱚᱣᱟᱜ ᱫᱷᱚᱨᱚᱢ ᱡᱷᱟᱸᱰᱟ ᱫᱚ ᱱᱚᱣᱟ ᱢᱤᱫᱩᱱ ᱨᱮ ᱠᱷᱩᱵ ᱢᱤᱫᱴᱟᱝ ᱜᱮ ᱧᱮᱞᱚᱜ ᱠᱟᱱᱟ᱾ ᱟᱵᱚ ᱫᱚ ᱱᱚᱣᱟ ᱢᱤᱫᱩᱱ ᱨᱮᱫᱚ ᱫᱷᱚᱨᱚᱢ ᱡᱷᱟᱸᱰᱟ ᱫᱚ ᱛᱟᱵᱚ ᱜᱚᱴᱟ ᱧᱮᱞᱚᱜ ᱞᱟᱹᱠᱛᱤ ᱠᱟᱱᱟ᱾ ᱡᱟᱦᱟᱸ ᱮᱴᱟᱜ ᱫᱷᱚᱨᱚᱢ ᱠᱚ ᱛᱮᱦᱮᱧ ᱨᱟᱢ ᱱᱚᱵᱚᱢᱤ ᱡᱩᱫᱤ ᱦᱩᱭᱩᱜ ᱠᱟᱱᱟ, ᱛᱮᱦᱮᱧ ᱟᱠᱚᱣᱟᱜ ᱯᱨᱳᱜᱨᱟᱢ ᱡᱩᱫᱤ ᱦᱩᱭᱩᱜ ᱠᱟᱱᱟ ᱮᱴᱟᱜ ᱮᱴᱟᱜ ᱫᱷᱚᱨᱚᱢ ᱠᱚᱣᱟᱜ, ᱤᱱᱟᱹ ᱠᱷᱟᱱ ᱟᱠᱚᱣᱟᱜ ᱫᱷᱚᱨᱚᱢ ᱡᱷᱟᱸᱰᱟ ᱫᱚ ᱯᱮᱨᱮᱡ ᱠᱚᱜ ᱠᱟᱱᱟ, ᱢᱮᱱᱠᱷᱟᱱ ᱟᱵᱚᱣᱟᱜ ᱛᱮᱦᱮᱧ ᱯᱨᱳᱜᱨᱟᱢ ᱨᱮ ᱟᱵᱚᱣᱟᱜ ᱡᱷᱟᱸᱰᱟ ᱠᱚᱢ ᱜᱮ ᱛᱟᱦᱮᱱ ᱠᱟᱱᱟ᱾ ᱦᱤᱡᱩᱜ ᱠᱟᱱ ᱫᱤᱱ ᱨᱮ ᱥᱟᱱᱟᱢ ᱠᱚ ᱱᱚᱣᱟ ᱵᱚ ᱩᱭᱦᱟᱹᱨᱟ, ᱡᱚᱛᱚ ᱦᱚᱲᱟᱜ ᱜᱟᱹᱰᱤ ᱨᱮ ᱟᱵᱚ ᱫᱷᱚᱨᱚᱢ ᱡᱷᱟᱸᱰᱟ ᱵᱚ ᱞᱟᱜᱟᱣᱟ, ᱡᱚᱛᱚ ᱦᱚᱲᱟᱜ ᱚᱲᱟᱜ ᱨᱮ ᱨᱟᱪᱟ ᱨᱮ ᱫᱷᱚᱨᱚᱢ ᱡᱷᱟᱸᱰᱟ ᱵᱚ ᱞᱟᱜᱟᱣᱟ᱾ ᱢᱮᱱᱠᱷᱟᱱ ᱪᱮᱫᱟᱜ ᱵᱚ ᱞᱟᱜᱟᱣᱟ? ᱪᱮᱫ ᱠᱟᱱᱟ ᱫᱷᱚᱨᱚᱢ ᱡᱷᱟᱸᱰᱟ? ᱫᱷᱚᱨᱚᱢ ᱡᱷᱟᱸᱰᱟ ᱞᱟᱜᱟᱣ ᱠᱟᱛᱮ ᱟᱵᱚᱣᱟᱜ ᱪᱮᱫ ᱩᱛᱱᱟᱹᱣ ᱦᱩᱭᱩᱜᱼᱟ, ᱪᱮᱫ ᱞᱟᱵᱷ ᱦᱩᱭᱩᱜᱼᱟ? ᱫᱷᱚᱨᱚᱢ ᱡᱷᱟᱸᱰᱟ ᱫᱚ ᱚᱱᱟ ᱠᱟᱱᱟ, ᱟᱵᱚᱣᱟᱜ ᱡᱟᱦᱮᱨ ᱜᱟᱲ ᱠᱟᱱᱟ᱾ ᱫᱷᱚᱨᱚᱢ ᱡᱷᱟᱸᱰᱟ ᱫᱚ ᱚᱱᱟ ᱠᱟᱱᱟ, ᱟᱵᱚᱣᱟᱜ ᱦᱟᱯᱲᱟᱢ ᱩᱢᱩᱞ ᱠᱟᱱᱟ᱾ ᱫᱷᱚᱨᱚᱢ ᱡᱷᱟᱸᱰᱟ ᱫᱚ ᱚᱱᱟ ᱠᱟᱱᱟ, ᱟᱵᱚᱣᱟᱜ ᱴᱟᱺᱰᱤ ᱵᱚᱸᱜᱟ ᱫᱟᱲᱮ ᱠᱟᱱᱟ᱾ ᱜᱩᱨᱩ ᱜᱚᱢᱠᱮ ᱛᱟᱹᱠᱤᱱ ᱯᱩᱱ ᱠᱚᱬ ᱪᱤᱱᱦᱟᱹ, ᱱᱚᱣᱟ ᱯᱩᱱ ᱠᱚᱬ ᱪᱤᱱᱦᱟᱹ ᱨᱮ ᱪᱮᱫᱟᱜ ᱜᱩᱞᱟᱹᱭ ᱠᱟᱛᱮ ᱯᱮ ᱯᱟᱥᱴᱟ ᱠᱤᱱ ᱛᱮᱨᱟᱝ ᱠᱮᱜᱼᱟ? ᱪᱮᱛᱟᱱ ᱯᱟᱥᱴᱟ ᱫᱚ ᱯᱩᱱ ᱠᱚᱬ ᱫᱚ ᱟᱵᱚᱣᱟᱜ ᱦᱩᱭᱩᱜ ᱠᱟᱱᱟ ᱡᱟᱦᱮᱨ ᱥᱟᱹᱲᱤᱢ, ᱡᱟᱦᱟᱸ ᱵᱚ ᱫᱟᱞᱚᱵᱟ, ᱚᱱᱟ ᱫᱚ ᱯᱩᱱ ᱠᱚᱬ ᱜᱮ ᱛᱟᱵᱚᱱᱟ ᱟᱵᱚᱣᱟᱜ ᱡᱟᱦᱮᱨ ᱥᱟᱹᱲᱤᱢ ᱫᱚ᱾ ᱪᱮᱛᱟᱱ ᱯᱟᱥᱴᱟ ᱢᱤᱫᱴᱟᱝ ᱛᱮᱨᱟᱝ ᱥᱟᱨ ᱪᱟᱞᱟᱣᱮᱱᱟ, ᱡᱟᱦᱟᱸ ᱚᱸᱰᱮ ᱫᱚ ᱡᱟᱦᱮᱨ ᱟᱭᱳ ᱵᱚᱸᱜᱟᱭ ᱧᱟᱢᱟ᱾ ᱱᱟᱛᱮ ᱡᱟᱦᱟᱸ ᱪᱟᱞᱟᱣᱮᱱᱟ ᱞᱤᱴᱟᱹ ᱵᱚᱸᱜᱟᱭ ᱧᱟᱢᱟ, ᱱᱟᱛᱮ ᱡᱟᱦᱟᱸ ᱪᱟᱞᱟᱣᱮᱱᱟ ᱢᱚᱬᱮ ᱠᱚ ᱛᱩᱨᱩᱭ ᱠᱚ ᱵᱚᱸᱜᱟ ᱠᱚ ᱧᱟᱢᱟ᱾ ᱱᱚᱣᱟ ᱨᱮ ᱡᱩᱫᱤ ᱟᱵᱚ ᱫᱤᱱ ᱦᱤᱞᱳᱜ ᱵᱚ ᱚᱛᱟ ᱛᱟᱵᱮᱨᱚᱜᱼᱟ, ᱫᱤᱱ ᱦᱤᱞᱳᱜ ᱟᱵᱚᱣᱟᱜ ᱫᱩᱠ ᱵᱚ ᱜᱚᱰ ᱡᱚᱦᱟᱨ ᱱᱮᱦᱚᱨᱚᱜᱼᱟ, ᱫᱤᱱ ᱦᱤᱞᱳᱜ ᱢᱟ ᱡᱟᱦᱮᱨ ᱵᱟᱵᱚ ᱪᱟᱞᱟᱣ ᱫᱟᱲᱮᱭᱟᱜᱼᱟ, ᱡᱟᱦᱮᱨ ᱪᱟᱞᱟᱣ ᱠᱟᱛᱮ ᱫᱩᱠ ᱵᱤᱯᱚᱫ ᱵᱟᱵᱚ ᱞᱟᱹᱭ ᱫᱟᱲᱮᱭᱟᱜᱼᱟ᱾ ᱱᱚᱣᱟ ᱡᱷᱟᱸᱰᱟ ᱞᱟᱛᱟᱨ ᱨᱮ ᱡᱩᱫᱤ ᱟᱵᱚ ᱵᱚ ᱚᱛᱟ ᱛᱟᱵᱮᱨᱚᱜᱼᱟ, ᱤᱱᱟᱹ ᱠᱷᱟᱱ ᱡᱟᱦᱮᱨ ᱵᱚᱸᱜᱟ ᱴᱷᱮᱱ ᱫᱤᱱ ᱦᱤᱞᱳᱜ ᱜᱮ ᱡᱟᱦᱮᱨ ᱟᱭᱳ, ᱞᱤᱴᱟᱹ ᱜᱚ, ᱢᱚᱬᱮ ᱠᱚ, ᱜᱚᱥᱟ, ᱢᱚᱬᱮ ᱠᱚ ᱴᱷᱮᱱ ᱟᱵᱚ ᱫᱤᱱ ᱦᱤᱞᱳᱜ ᱜᱮᱵᱚ ᱚᱛᱟ ᱛᱟᱵᱮᱨᱚᱜᱼᱟ᱾ ᱟᱵᱚᱣᱟᱜ ᱦᱚᱲᱢᱚ, ᱟᱵᱚᱣᱟᱜ ᱡᱤᱣᱤ ᱦᱚᱲᱢᱚ ᱡᱤᱭᱟᱹᱲ ᱜᱮ ᱛᱟᱦᱮᱸ ᱠᱚᱜ ᱢᱟ, ᱦᱚᱲᱢᱚ ᱡᱤᱭᱟᱹᱲ ᱜᱮ ᱛᱟᱦᱮᱸ ᱠᱚᱜ ᱢᱟ, ᱡᱤᱣᱤ ᱱᱤᱨᱟᱹᱭ ᱜᱮ ᱛᱟᱦᱮᱸ ᱠᱚᱜ ᱢᱟ, ᱱᱚᱝᱠᱟᱱ ᱫᱟᱲᱮ ᱱᱚᱣᱟ ᱡᱷᱟᱸᱰᱟ ᱨᱮ ᱢᱮᱱᱟᱜᱼᱟ᱾ ᱵᱟᱨ ᱨᱮᱫᱚ ᱛᱮᱦᱮᱧ ᱟᱵᱚ ᱢᱤᱫᱴᱟᱝ ᱵᱚᱸᱜᱟ ᱵᱩᱨᱩᱭᱮᱱ ᱛᱟᱵᱚᱱᱟ, ᱟᱵᱚ ᱟᱹᱛᱩ ᱵᱟᱦᱨᱮ ᱤᱫᱤ ᱠᱟᱛᱮ ᱟᱡᱟᱜ ᱩᱢᱩᱞ ᱵᱚ ᱡᱟᱦᱟᱸ ᱵᱚ ᱟᱹᱜᱩᱭᱟ, ᱚᱸᱰᱮ ᱦᱚᱸ ᱪᱮᱛᱟᱱ ᱨᱮ ᱯᱩᱱ ᱠᱚᱬ ᱜᱮᱵᱚ ᱫᱟᱞᱚᱵᱟ, ᱚᱱᱟ ᱞᱟᱛᱟᱨ ᱨᱮ ᱜᱩᱞᱟᱹᱭ ᱜᱩᱨᱤᱡ ᱠᱟᱛᱮ ᱚᱸᱰᱮ ᱵᱚᱸᱜᱟ ᱵᱩᱨᱩ ᱠᱟᱛᱮ ᱚᱸᱰᱮ ᱟᱵᱚ ᱩᱢᱩᱞ ᱵᱚ ᱟᱹᱜᱩᱭᱟ, ᱵᱷᱤᱛᱟᱹᱨ ᱵᱚ ᱠᱷᱟᱹᱲᱟ᱾ ᱱᱚᱣᱟ ᱡᱷᱟᱸᱰᱟ ᱞᱟᱛᱟᱨ ᱨᱮ ᱡᱩᱫᱤ ᱟᱵᱚ ᱫᱤᱱ ᱦᱤᱞᱳᱜ ᱵᱚ ᱚᱛᱟ ᱛᱟᱵᱮᱨᱚᱜᱼᱟ, ᱫᱤᱱ ᱦᱤᱞᱳᱜ ᱦᱟᱯᱲᱟᱢ ᱠᱚ ᱵᱷᱤᱛᱟᱹᱨ ᱵᱟᱵᱚ ᱵᱚᱞᱚ ᱫᱟᱲᱮᱭᱟᱜᱼᱟ, ᱫᱤᱱ ᱦᱤᱞᱳᱜ ᱡᱩᱫᱤ ᱱᱚᱣᱟ ᱡᱷᱟᱸᱰᱟ ᱞᱟᱛᱟᱨ ᱨᱮ ᱟᱵᱚ ᱵᱚ ᱚᱛᱟ ᱛᱟᱵᱮᱨᱚᱜᱼᱟ, ᱤᱱᱟᱹ ᱠᱷᱟᱱ ᱫᱚ ᱦᱟᱯᱲᱟᱢ ᱩᱢᱩᱞ ᱫᱤᱱ ᱦᱤᱞᱳᱜ ᱜᱮ ᱟᱵᱚ ᱛᱩᱞᱩᱡ ᱨᱮ ᱛᱟᱦᱮᱱᱟ᱾ ᱟᱵᱚ ᱡᱟᱦᱟᱸ ᱨᱮᱜᱮ ᱵᱚ ᱛᱟᱦᱮᱱᱟ, ᱚᱸᱰᱮ ᱜᱮ ᱟᱵᱚᱣᱟᱜ ᱨᱚᱲ, ᱟᱵᱚᱣᱟᱜ ᱚᱞ, ᱟᱵᱚᱣᱟᱜ ᱡᱟᱦᱟᱱᱟᱜ ᱠᱟᱹᱢᱤ ᱦᱚᱨᱟ ᱛᱩᱧ ᱥᱟᱨ ᱞᱮᱠᱟ ᱪᱟᱞᱟᱜᱼᱟ, ᱞᱟᱥᱮᱨ ᱠᱟᱹᱯᱤ ᱞᱮᱠᱟ ᱛᱟᱵᱚ ᱨᱚᱲ ᱥᱮᱴᱮᱡᱚᱜᱼᱟ᱾ ᱯᱮᱭᱟ ᱨᱮ ᱦᱩᱭᱱᱟ, ᱯᱮᱭᱟ ᱫᱷᱟᱹᱵᱤᱡ ᱢᱮᱱᱮᱛ ᱜᱤᱧ ᱞᱟᱹᱭᱟ᱾ ᱱᱚᱣᱟ ᱡᱷᱟᱱᱰᱟ ᱨᱮᱱᱟᱜ ᱢᱮᱱᱮᱛ ᱫᱚ ᱜᱩᱨᱩ ᱜᱚᱢᱠᱮ ᱛᱟᱹᱠᱤᱱ ᱚᱛ ᱢᱩᱪᱟᱹᱫ ᱥᱮᱨᱢᱟ ᱢᱩᱪᱟᱹᱫ ᱱᱚᱣᱟ ᱡᱷᱟᱱᱰᱟ ᱨᱮᱱᱟᱜ ᱯᱟᱣᱟᱨ ᱢᱮᱱᱟᱜᱼᱟ, ᱡᱟᱦᱟᱸ ᱡᱮ ᱢᱟᱱᱮ ᱣᱟᱨᱞᱰ, ᱢᱟᱱᱮ ᱡᱮᱜᱮᱛ ᱡᱟᱠᱟᱛ, ᱫᱷᱟᱹᱨᱛᱤ ᱡᱟᱠᱟᱛ ᱦᱚᱲ ᱠᱚ ᱵᱚᱨᱚᱜᱼᱟ ᱱᱚᱣᱟ ᱡᱷᱟᱱᱰᱟ᱾ ᱵᱚᱨᱚᱣᱟᱜ ᱠᱷᱟᱹᱛᱤᱨ ᱫᱚ ᱟᱵᱚ ᱱᱚᱣᱟ ᱡᱷᱟᱱᱰᱟ ᱵᱟᱝᱠᱚ ᱯᱟᱥᱱᱟᱣ ᱦᱚᱪᱚ ᱟᱵᱚᱱ ᱠᱟᱱᱟ᱾ ᱟᱠᱚ ᱚᱱᱟ ᱱᱚᱣᱟ ᱡᱷᱟᱱᱰᱟ ᱟᱞᱚ ᱯᱟᱥᱱᱟᱜ ᱢᱟ, ᱚᱱᱟ ᱥᱟᱡᱮᱥ ᱜᱚᱴᱟ ᱠᱚ ᱪᱟᱹᱞᱩ ᱟᱠᱟᱫᱼᱟ᱾ ᱯᱮᱭᱟ ᱨᱮᱱᱟᱜ ᱢᱮᱱᱮᱛ ᱦᱩᱭᱩᱜ ᱠᱟᱱᱟ, ᱱᱚᱣᱟ ᱡᱟᱦᱟᱸ ᱞᱮᱠᱟ ᱧᱮᱞᱚᱜ ᱠᱟᱱᱟ, ᱛᱤᱭᱟᱹ ᱥᱟᱨᱟ ᱵᱟᱠᱷᱟᱱ ᱟᱸᱜᱮᱞ ᱪᱤᱱᱦᱟᱹ ᱯᱮᱭᱟ ᱵᱩᱱᱩᱢ ᱞᱮᱠᱟ ᱧᱮᱞᱚᱜᱼᱟ᱾ ᱟᱵᱚ ᱡᱩᱫᱤ ᱱᱚᱣᱟ ᱨᱮ ᱛᱤᱱ ᱦᱤᱞᱳᱜ ᱯᱮᱭᱟ ᱵᱩᱱᱩᱢ ᱞᱮᱠᱟ ᱦᱚᱸ ᱧᱮᱞᱚᱜᱼᱟ, ᱯᱮᱭᱟ ᱵᱩᱱᱩᱢ ᱢᱤᱫ ᱴᱷᱮᱱ ᱟᱠᱟᱱᱟ, ᱵᱩᱱᱩᱢ ᱨᱮ ᱛᱤᱱ ᱥᱚᱢᱚᱭ ᱵᱚ ᱵᱚᱸᱜᱟᱜᱼᱟ, ᱵᱩᱱᱩᱢ ᱨᱮ ᱩᱱ ᱥᱚᱢᱚᱭ ᱵᱚ ᱵᱚᱸᱜᱟᱜᱼᱟ᱾ ᱡᱚᱛᱚ ᱡᱟᱦᱟᱸ 12 ᱯᱟᱹᱨᱤᱥ ᱛᱟᱵᱚ ᱢᱮᱱᱟᱜᱼᱟ, ᱢᱤᱫᱴᱟᱝ ᱯᱟᱹᱨᱤᱥ ᱨᱮᱱ ᱢᱩᱨᱢᱩ ᱯᱟᱹᱨᱤᱥ ᱨᱮᱱ ᱢᱤᱫ ᱴᱷᱮᱱ ᱠᱟᱛᱮ ᱴᱟᱺᱰᱤ ᱵᱚ ᱵᱚᱸᱜᱟᱜᱼᱟ, ᱴᱩᱰᱩ ᱯᱟᱹᱨᱤᱥ ᱨᱮᱱ ᱢᱤᱫ ᱴᱷᱮᱱ ᱠᱟᱛᱮ ᱴᱟᱺᱰᱤ ᱵᱚ ᱵᱚᱸᱜᱟᱜᱼᱟ, ᱦᱮᱢᱵᱨᱚᱢ ᱯᱟᱹᱨᱤᱥ ᱨᱮᱱ ᱢᱤᱫ ᱴᱷᱮᱱ ᱠᱟᱛᱮ ᱴᱟᱺᱰᱤ ᱵᱚ ᱵᱚᱸᱜᱟᱜᱼᱟ᱾ ᱱᱚᱣᱟ ᱡᱷᱟᱱᱰᱟ ᱞᱟᱛᱟᱨ ᱨᱮ ᱡᱩᱫᱤ ᱟᱵᱚ ᱵᱚ ᱚᱛᱟ ᱛᱟᱵᱮᱨᱚᱜᱼᱟ, ᱤᱱᱟᱹ ᱠᱷᱟᱱ ᱫᱚ ᱟᱵᱚ ᱴᱟᱺᱰᱤ ᱵᱚᱸᱜᱟ ᱨᱮ ᱢᱤᱫ ᱫᱷᱟᱣ ᱛᱮ ᱴᱟᱺᱰᱤ ᱵᱚᱸᱜᱟ ᱴᱷᱮᱱ ᱦᱚᱸ ᱵᱚ ᱡᱚᱦᱟᱨ ᱮᱱᱟ, ᱢᱤᱫ ᱫᱷᱟᱣ ᱛᱮ ᱦᱟᱯᱲᱟᱢ ᱴᱷᱮᱱ ᱦᱚᱸ ᱵᱚ ᱡᱚᱦᱟᱨᱟ, ᱢᱤᱫ ᱫᱷᱟᱣ ᱛᱮ ᱡᱟᱦᱮᱨ ᱴᱷᱮᱱ ᱦᱚᱸ ᱵᱚ ᱵᱚᱸᱜᱟᱜᱼᱟ᱾ ᱚᱱᱠᱟᱱ ᱡᱷᱟᱱᱰᱟ ᱟᱵᱚ ᱛᱮᱦᱮᱧ ᱵᱟᱝᱠᱚ ᱴᱷᱤᱠᱟᱹ ᱟᱠᱟᱫ᱾ ᱥᱟᱶᱛᱮ ᱡᱟᱦᱟᱸ ᱜᱩᱞᱟᱹ ᱜᱮ ᱧᱮᱞᱚᱜ ᱠᱟᱱᱟ, ᱚᱱᱟ ᱥᱤᱧ ᱪᱟᱸᱫᱚ ᱟᱨ ᱧᱤᱫᱟᱹ ᱪᱟᱸᱫᱚᱣᱟᱜ ᱪᱤᱱᱦᱟᱹ ᱠᱟᱱᱟ᱾ ᱚᱱᱟ ᱢᱤᱫ ᱫᱷᱟᱣ ᱛᱮ ᱱᱚᱣᱟ ᱡᱷᱟᱱᱰᱟ᱾ ᱤᱧ ᱱᱚᱣᱟ ᱜᱤᱧ ᱱᱮᱦᱚᱨᱚᱜᱼᱟ, ᱡᱟᱦᱟᱸ ᱛᱤᱱᱟᱹᱜ ᱜᱮ ᱟᱵᱚ ᱥᱟᱶᱛᱟ ᱫᱚᱨᱚᱫᱤᱭᱟᱹ, ᱪᱤᱠᱤ ᱫᱚᱨᱚᱫᱤᱭᱟᱹ, ᱫᱷᱚᱨᱚᱢ ᱫᱚᱨᱚᱫᱤᱭᱟᱹ,